ᱦᱮᱞᱳ ᱜᱟᱛᱮ ᱠᱚ, ᱪᱮᱫ ᱞᱮᱠᱟ ᱦᱮᱱᱟᱜ ᱵᱟᱲᱟ ᱯᱮᱭᱟ? ᱟᱥᱟᱭᱮᱫᱟᱹᱧ ᱡᱟᱹᱱᱤᱡ ᱱᱟᱯᱟᱭ ᱢᱮᱱᱟᱜ ᱯᱮᱭᱟ, ᱟᱨ ᱱᱟᱯᱟᱭ ᱢᱮᱱᱟᱜ ᱯᱮ ᱛᱮᱜᱮ ᱵᱷᱤᱰᱤᱭᱳ ᱯᱮ ᱧᱮᱞᱮᱫ ᱛᱟᱵᱚᱱ ᱜᱮᱭᱟ᱾ ᱟᱨ ᱤᱧ ᱦᱚᱸ ᱱᱟᱯᱟᱭ ᱜᱤᱭᱟᱹᱧ, ᱟᱨ ᱟᱭᱢᱟ ᱫᱤᱱ ᱯᱚᱨᱮ ᱵᱷᱤᱰᱤᱭᱳᱧ ᱟᱹᱜᱩ ᱠᱮᱫ ᱛᱟᱵᱚᱱᱟᱹᱧ, ᱴᱷᱤᱠ ᱜᱮᱭᱟ᱾ ᱟᱨ ᱛᱮᱦᱮᱧᱟᱜ ᱵᱷᱤᱰᱤᱭᱳ ᱨᱮᱫᱚ ᱦᱩᱱᱰᱟ ᱜᱟᱹᱰᱤ 2 ᱥᱮᱨᱮᱧ ᱜᱮ ᱵᱟᱱᱟᱢ ᱪᱮᱫ ᱦᱚᱪᱚ ᱵᱚᱱᱟᱹᱧ ᱟᱹᱰᱤ ᱥᱚᱦᱚᱡᱽ ᱛᱮ, ᱠᱟᱹᱴᱤᱡ ᱢᱟᱪᱷᱟ ᱵᱷᱤᱰᱤᱭᱳ ᱨᱮᱜᱮ, ᱴᱷᱤᱠ ᱜᱮᱭᱟ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱫᱚ ᱱᱟᱦᱟᱜ ᱞᱟᱭᱤᱠ ᱟᱜ ᱛᱟᱵᱚᱱ ᱯᱮ, ᱟᱯᱮ ᱠᱚᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ, ᱟᱨ ᱪᱮᱱᱮᱞ ᱦᱚᱸ ᱡᱩᱫᱤ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱯᱮ, ᱴᱷᱤᱠ ᱜᱮᱭᱟ᱾ ᱧᱮᱞᱟᱵᱚᱱ, ᱱᱤᱭᱟᱹ ᱥᱮᱨᱮᱧ ᱫᱚ ᱱᱚᱰᱮ ᱠᱷᱚᱱ ᱥᱴᱟᱨᱴᱚᱜ ᱠᱟᱱᱟ, ᱮ ᱟᱹᱱᱟᱹᱲᱤ ᱠᱩᱲᱤ ᱨᱮ ᱚᱠᱟᱢ ᱪᱟᱞᱟᱜ ᱠᱟᱱ, ᱧᱮᱞ ᱯᱮ ᱱᱟᱦᱟᱜ᱾ ᱱᱚᱰᱮ ᱦᱩᱭᱩᱜ ᱠᱟᱱ ᱛᱟᱵᱚᱱᱟ G A A A, ᱦᱮᱸ, ᱤᱱᱟᱹ ᱠᱟᱛᱮ G A G F, ᱴᱷᱤᱠ ᱜᱮᱭᱟ᱾ ᱤᱱᱟᱹ ᱠᱟᱛᱮ G A A A G A, ᱚᱱᱠᱟ ᱦᱩᱭᱩᱜ ᱠᱟᱱᱟ, G A A A G A᱾ ᱧᱮᱞ ᱯᱮ ᱦᱟᱸᱜ, ᱱᱤᱭᱟᱹ ᱜᱮ ᱱᱚᱝᱠᱟ ᱵᱟᱡᱟᱣ ᱞᱮᱠᱷᱟᱱ ᱢᱤᱫ ᱛᱩᱸᱜᱤ ᱨᱮ᱾ ᱴᱷᱤᱠ ᱜᱮᱭᱟ, ᱱᱤᱛ ᱵᱚᱱ ᱧᱮᱞᱟ, ᱫᱮᱞᱟᱧ ᱤᱫᱤ ᱛᱚᱨᱟ ᱢᱮᱭᱟ ᱦᱩᱱᱰᱟ ᱜᱟᱹᱰᱤ ᱛᱮ᱾ ᱧᱮᱞ ᱯᱮ ᱦᱟᱸᱜ ᱚᱱᱟ ᱫᱚ ᱦᱟᱸᱜ᱾ ᱢᱤᱫ ᱠᱟᱹᱴᱩᱵ ᱫᱚ ᱧᱮᱞ ᱯᱮ, ᱵᱟᱨ ᱫᱷᱚᱢ ᱠᱟᱛᱮ ᱢᱮᱛᱟᱭ ᱵᱟᱨ ᱫᱷᱚᱢ, ᱴᱷᱤᱠ ᱜᱮᱭᱟ᱾ ᱫᱮᱞᱟᱧ ᱤᱫᱤ ᱛᱚᱨᱟ ᱢᱮᱭᱟ ᱦᱩᱱᱰᱟ ᱜᱟᱹᱰᱤ ᱛᱮ᱾ ᱡᱟᱹᱱᱤᱡ ᱵᱚᱱ ᱵᱩᱡᱷᱟᱹᱣ ᱠᱮᱫᱟ, ᱧᱮᱞ ᱯᱮ ᱱᱟᱦᱟᱜ᱾ ᱴᱷᱤᱠ ᱜᱮᱭᱟ, ᱞᱟᱦᱟ ᱞᱟᱭᱤᱱ ᱥᱮᱨᱮᱧ ᱵᱚᱱ ᱧᱮᱞᱟ ᱱᱤᱛ ᱫᱚ᱾ ᱱᱚᱣᱟ ᱦᱩᱭᱩᱜ ᱛᱟᱵᱚᱱᱟ᱾ ᱥᱚᱦᱚᱡ ᱜᱮᱭᱟ, ᱧᱮᱞ ᱯᱮ ᱱᱟᱦᱟᱜ, ᱱᱚᱣᱟ D ᱠᱷᱚᱱᱟᱜ F ᱟᱵᱟᱨ C ᱨᱮ ᱟᱴᱠᱟᱣ, ᱴᱷᱤᱠ ᱜᱮᱭᱟ, ᱚᱱᱠᱟ᱾ ᱤᱱᱟᱹ ᱠᱟᱛᱮ ᱱᱚᱣᱟ ᱯᱩᱱ ᱫᱚᱢ, ᱵᱟᱨ ᱫᱚᱢ, ᱵᱟᱨ ᱫᱚᱢ ᱠᱟᱛᱮ ᱯᱩᱱ ᱫᱚᱢ᱾ ᱤᱱᱟᱹ ᱠᱟᱛᱮ ᱱᱚᱰᱮ ᱠᱷᱚᱱᱟᱜ ᱜᱮ ᱧᱮᱞ ᱯᱮ, D D F, ᱟᱵᱟᱨ D, ᱟᱵᱟᱨ C, ᱟᱵᱟᱨ C ᱠᱷᱚᱡ ᱟᱵᱟᱨ D ᱨᱮ, ᱴᱷᱤᱠ ᱜᱮᱭᱟ, ᱚᱱᱠᱟ᱾ ᱤᱱᱟᱹ ᱠᱟᱛᱮ ᱫᱚ ᱴᱷᱤᱠ ᱜᱮᱭᱟ, ᱡᱮᱱᱚ ᱵᱩᱡᱷᱟᱹᱣ ᱠᱮᱫᱟ, ᱤᱱᱟᱹ ᱠᱟᱛᱮ ᱱᱚᱰᱮ ᱦᱤᱡᱩᱜᱼᱟ᱾ ᱱᱚᱰᱮ ᱧᱮᱞ ᱯᱮ ᱢᱤᱫ ᱠᱟᱹᱴᱩᱵ ᱛᱮ, ᱱᱚᱰᱮ ᱠᱷᱚᱱ ᱟᱵᱟᱨ ᱧᱮᱞ ᱯᱮ ᱱᱚᱰᱮ᱾ ᱦᱮᱸ, ᱮᱱᱠᱟ ᱜᱮ ᱜᱟᱛᱮ ᱠᱚ, ᱯᱨᱚᱛᱷᱚᱢ ᱥᱴᱮᱯ ᱨᱮ ᱡᱮᱴᱟᱧ ᱚᱛᱟ ᱠᱮᱫᱟ, ᱱᱤᱭᱟᱹ ᱫᱚ ᱱᱟᱦᱟᱜ ᱛᱷᱚᱲᱟ ᱧᱚᱜ ᱜᱮ ᱞᱤᱱ ᱯᱟᱲᱟᱜ ᱠᱟᱱᱟ, ᱴᱷᱤᱠ ᱜᱮᱭᱟ, ᱠᱚᱢ ᱫᱷᱚᱢ᱾ ᱟᱨ ᱫᱤᱛᱤᱭᱚ ᱥᱴᱮᱯ ᱫᱚ ᱱᱟᱦᱟᱜ ᱵᱟᱹᱲᱛᱤ ᱧᱚᱜ ᱜᱮ ᱠᱚᱴᱟᱵᱚᱜ ᱠᱟᱱᱟ᱾ ᱟᱫᱚ ᱚᱱᱟᱜᱮ ᱟᱯᱮ ᱥᱮᱨᱮᱧ ᱫᱤᱥᱟᱹ ᱫᱤᱥᱟᱹ ᱛᱮ ᱠᱚᱴᱟᱵ ᱯᱮ ᱥᱮ ᱵᱟᱱᱟᱢ ᱯᱮ, ᱛᱟᱦᱚᱞᱮ ᱠᱷᱟᱡ ᱜᱮᱯᱮ ᱵᱩᱡᱷᱟᱹᱣ ᱧᱟᱢ ᱫᱟᱲᱮᱭᱟᱜᱼᱟ ᱟᱯᱮ ᱦᱚᱸ᱾ ᱟᱨ ᱛᱮᱦᱮᱧᱟᱜ ᱱᱤᱭᱟᱹ ᱵᱷᱤᱰᱤᱭᱳ ᱫᱚ ᱠᱟᱹᱴᱤᱡ ᱢᱟᱪᱷᱟ ᱜᱮ ᱛᱟᱦᱮᱱ ᱠᱟᱱᱟ, ᱢᱟ ᱮᱱᱠᱷᱟᱱ ᱛᱮᱦᱮᱧ ᱞᱟᱹᱜᱤᱫ ᱛᱮᱫᱚ ᱡᱚᱦᱟᱨ᱾